ᱥᱟᱱᱛᱟᱲ ᱱᱚᱨᱛᱷ ᱤᱥᱴ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱱᱤᱭᱟᱹ ᱚᱠᱛᱚ ᱨᱮ ᱢᱤᱫ ᱢᱟᱨᱟᱝ ᱠᱷᱚᱵᱚᱨ ᱤᱧ ᱵᱟᱲᱟᱭ ᱦᱚᱪᱚ ᱯᱮ ᱠᱟᱱᱟ᱾ ᱛᱮᱦᱮᱧ ᱟᱥᱟᱢ ᱯᱚᱱᱚᱛ ᱛᱟᱢᱩᱞᱯᱩᱨ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱢᱮᱛᱟᱜ ᱢᱮ, ᱟᱥᱩ ᱟᱜ ᱠᱩᱨᱩᱢᱩᱴᱩ ᱛᱮ, ᱟᱥᱩ ᱥᱮᱱᱴᱨᱟᱞ ᱠᱚᱢᱤᱴᱤ ᱟᱨ ᱛᱟᱢᱩᱞᱯᱩᱨ ᱡᱤᱞᱟ ᱵᱟᱹᱥᱤᱭᱟᱜ ᱟᱹᱭᱩᱨ ᱛᱮ ᱛᱮᱦᱮᱧ ᱛᱟᱢᱩᱞᱯᱩᱨ ᱨᱮ ᱟᱥᱩ ᱦᱚᱛᱮᱛᱮ ᱜᱟᱫᱮᱞ ᱜᱟᱫᱮᱞ ᱦᱚᱲ ᱡᱟᱯᱟᱣᱨᱟ ᱠᱟᱛᱮ No ST, No Rest, BJP go back, ᱟᱭᱢᱟ ᱚᱱᱠᱟᱱᱟᱜ ᱯᱨᱚᱛᱤᱵᱟᱫ ᱠᱟᱛᱮ ᱜᱚᱴᱟ ᱛᱟᱢᱩᱞᱯᱩᱨ ᱠᱚ ᱟᱸᱫᱳᱲ ᱠᱮᱫᱟ᱾ ᱱᱤᱭᱟᱹ ᱚᱠᱛᱚ ᱨᱮ ᱟᱯᱮ ᱯᱮ ᱧᱮᱞ ᱫᱟᱲᱮᱭᱟᱜ ᱠᱟᱱᱟ, ᱮᱱᱛᱮ ᱟᱠᱚ ᱦᱚᱠ ᱟᱹᱭᱫᱟᱹᱨᱤ ᱧᱟᱢ ᱞᱟᱹᱜᱤᱫ ᱛᱮ ᱛᱮᱦᱮᱧ ᱟᱥᱩ ᱛᱟᱢᱩᱞᱯᱩᱨ ᱡᱤᱞᱟ ᱠᱚᱢᱤᱴᱤ ᱟᱹᱭᱩᱨ ᱛᱮ ᱛᱮᱦᱮᱧ ᱛᱟᱢᱩᱞᱯᱩᱨ ᱨᱮ No ST, No Rest ᱟᱨ BJP go back, ᱟᱭᱢᱟ ᱚᱱᱠᱟᱱᱟᱜ ᱯᱨᱚᱛᱤᱵᱟᱫ ᱠᱟᱛᱮ ᱜᱚᱴᱟ ᱛᱟᱢᱩᱞᱯᱩᱨ ᱠᱚ ᱟᱸᱫᱳᱲ ᱠᱮᱫᱟ᱾ ᱟᱯᱮ ᱯᱮ ᱧᱮᱞ ᱫᱟᱲᱮᱭᱟᱜ ᱠᱟᱱᱟ, ᱦᱚᱲ ᱟᱹᱰᱤ ᱰᱷᱮᱨ ᱦᱚᱲ, ᱜᱟᱫᱮᱞ ᱜᱟᱫᱮᱞ ᱦᱚᱲ ᱡᱟᱯᱟᱣᱨᱟ ᱠᱟᱛᱮ ᱛᱮᱦᱮᱧ ᱟᱠᱚ ᱦᱚᱠ ᱟᱹᱭᱫᱟᱹᱨᱤ ᱧᱟᱢ ᱞᱟᱹᱜᱤᱫ ᱠᱚ ᱯᱨᱚᱛᱤᱵᱟᱫᱮᱫ ᱠᱟᱱᱟ᱾ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱠᱚᱢᱤᱴᱤᱭᱟᱜ ᱱᱤᱨᱫᱮᱥ ᱛᱮ ᱛᱮᱦᱮᱧ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱛᱟᱢᱩᱞᱯᱩᱨ ᱡᱤᱞᱟᱹ ᱨᱮ ᱢᱤᱫ ᱫᱷᱟᱨᱱᱟ ᱨᱮᱞᱤ ᱠᱟᱨᱡᱚᱥᱩᱪᱤ ᱫᱚᱦᱚ ᱞᱮᱱᱟ᱾ ᱟᱨ ᱚᱱᱟ ᱨᱮᱞᱤ ᱨᱮᱭᱟᱜ ᱢᱮᱱ ᱢᱚᱛᱞᱚᱵ ᱥᱮ ᱩᱫᱽᱫᱮᱥᱥᱚ ᱜᱮ ᱱᱚᱣᱟ ᱠᱟᱱᱟ ᱡᱮ ᱟᱥᱟᱢ ᱨᱮ ᱥᱟᱱᱛᱟᱞ ᱠᱚ ᱜᱤᱨᱟᱹᱵᱟᱹᱥᱤ ᱠᱟᱱ, ᱩᱱᱠᱩ ᱥᱟᱱᱛᱟᱞ ᱟᱹᱰᱤ ᱩᱥᱟᱹᱨᱟ ᱜᱮ 342 ᱚᱱᱩᱪᱷᱮᱫ ᱚᱱᱩᱦᱟᱹᱨᱤ ᱞᱮᱠᱟᱛᱮ ᱡᱮ ᱥᱟᱱᱛᱟᱞ ᱠᱚ ST ᱧᱟᱢᱚᱜ ᱡᱟᱹᱨᱩᱲᱟ᱾ ᱢᱮᱱᱠᱷᱟᱱ ᱛᱮᱦᱮᱧ ᱟᱥᱟᱢ ᱥᱚᱨᱠᱟᱨ, ᱫᱩᱠ ᱨᱮᱭᱟᱜ ᱵᱤᱥᱚᱭ ᱠᱟᱱᱟ ᱥᱮ ᱞᱟᱡᱟᱣ ᱨᱮᱭᱟᱜ ᱠᱟᱛᱷᱟ ᱠᱟᱱᱟ ᱡᱮ ᱟᱥᱟᱢ ᱥᱚᱨᱠᱟᱨ ᱛᱮᱦᱮᱧ ᱱᱤᱛ ᱫᱷᱟᱹᱵᱤᱡ ᱥᱮ ᱥᱟᱱᱛᱟᱞ ᱠᱚ ᱱᱚᱰᱮ ST ᱵᱟᱭ ᱮᱢ ᱫᱟᱲᱮ ᱟᱠᱟᱫ ᱠᱚᱣᱟ᱾ ᱚᱱᱟ ᱨᱮᱭᱟᱜ ᱛᱮᱦᱮᱧ ᱱᱚᱣᱟ ᱞᱟᱲᱟᱣᱱᱟ᱾ ᱥᱟᱶ ᱥᱟᱶᱛᱮ ᱟᱵᱚ ᱵᱚᱱ ᱵᱟᱲᱟᱭ ᱜᱮᱭᱟ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱡᱮ ᱤᱱᱟᱹᱜ ᱫᱤᱱ ᱠᱷᱚᱱ ᱞᱟᱲᱟᱣᱱᱟ ᱟᱹᱜᱩ ᱟᱠᱟᱫ ᱡᱮ ᱚᱠᱟᱴᱟᱜ ᱫᱚ ᱛᱮᱦᱮᱧ ᱵᱤᱨ ᱨᱮ ᱢᱮᱱᱟᱜ ᱠᱚ ᱦᱚᱲ ᱥᱮ ᱵᱤᱨ ᱦᱟᱥᱟ ᱨᱮ ᱢᱮᱱᱟᱜ ᱠᱚ ᱦᱚᱲ 2006 ᱥᱚᱱ ᱨᱮᱭᱟᱜ ᱟᱹᱱ ᱞᱮᱠᱟᱛᱮ ᱡᱮ ᱩᱱᱠᱩ ᱛᱮᱦᱮᱧ ᱦᱟᱥᱟ ᱨᱮ ᱚᱫᱷᱤᱠᱟᱨ ᱧᱟᱢᱚᱜ ᱡᱟᱹᱨᱩᱲ ᱛᱟᱦᱮᱸ ᱠᱟᱱᱟ, ᱚᱱᱟ ᱚᱫᱷᱤᱠᱟᱨ ᱛᱮᱦᱮᱧ ᱫᱷᱟᱹᱵᱤᱡ ᱵᱟᱭ ᱮᱢ ᱫᱟᱲᱮ ᱟᱠᱟᱫ ᱠᱚᱣᱟ᱾ ᱛᱮᱦᱮᱧ ᱵᱚᱱ ᱧᱮᱞ ᱠᱮᱭᱟ ᱥᱟᱱᱛᱟᱞ ᱠᱚ ᱞᱟᱹᱜᱤᱫ ᱫᱚ ᱚᱠᱟᱴᱟᱜ 75 ᱵᱚᱪᱷᱚᱨ ᱨᱮ ᱱᱤᱨᱫᱷᱟᱨᱤᱛ ᱠᱟᱜ ᱥᱮ ᱥᱚᱢᱚᱭ ᱮᱢ ᱠᱟᱱ ᱥᱮ ᱵᱚᱪᱷᱚᱨ ᱨᱮ ᱢᱤᱫᱴᱮᱱ ᱴᱷᱤᱠ ᱠᱟᱜ, ᱟᱨ ST ᱠᱚ ᱞᱟᱹᱜᱤᱫ ᱫᱚ ᱟᱵᱚ ᱵᱚᱱ ᱵᱟᱲᱟᱭ ᱜᱮᱭᱟ ᱡᱮ 25 ᱵᱚᱪᱷᱚᱨ᱾ ᱚᱱᱟ ᱤᱭᱟᱹᱛᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱥᱯᱚᱥᱴᱚ ᱠᱟᱛᱷᱟ ᱢᱤᱫᱴᱮᱱ ᱢᱮᱱᱫᱟ ᱡᱮ ᱡᱩᱫᱤ ᱴᱨᱟᱭᱵᱮᱞ ᱞᱟᱹᱜᱤᱫ ᱡᱩᱫᱤ ᱩᱱᱠᱩ 25 ᱵᱚᱪᱷᱚᱨ ᱠᱷᱟᱱ ᱥᱟᱱᱛᱟᱞ ᱠᱚ ᱞᱟᱹᱜᱤᱫ ᱢᱤᱱᱤᱢᱟᱢ 30 ᱵᱚᱪᱷᱚᱨ ᱦᱩᱭᱩᱜ ᱡᱟᱹᱨᱩᱲᱟ᱾ ᱟᱨ ᱱᱚᱣᱟ ᱟᱥᱟᱢ ᱥᱚᱨᱠᱟᱨ ᱞᱮ ᱛᱮᱦᱮᱧᱟᱜ ᱢᱮᱢᱳᱨᱮᱱᱰᱟᱢ ᱛᱷᱨᱩ ᱛᱮ ᱥᱮ ᱛᱮᱦᱮᱧᱟᱜ ᱫᱟᱹᱵᱤ ᱥᱮᱫ ᱛᱮ ᱩᱱᱤ ᱞᱮ ᱵᱟᱰᱟᱭ ᱦᱚᱪᱚᱭᱮᱫᱮ ᱠᱟᱱᱟ᱾ ᱟᱨ ᱟᱵᱚ ᱵᱚᱱ ᱵᱟᱲᱟᱭ ᱜᱮᱭᱟ ᱡᱮ ᱛᱮᱦᱮᱧ ᱥᱟᱱᱛᱟᱞ ᱠᱚ ᱡᱮ ᱚᱠᱟᱴᱟᱜ ᱫᱚ ᱯᱟᱲᱦᱟᱜ ᱞᱟᱹᱜᱤᱫ ᱢᱤᱫᱴᱮᱱ ᱚᱫᱷᱤᱠᱟᱨ ᱵᱚᱱ ᱧᱟᱢ ᱠᱟᱜ, ᱟᱨ ᱚᱱᱟ ᱯᱟᱲᱦᱟᱜ ᱨᱮᱭᱟᱜ ᱚᱫᱷᱤᱠᱟᱨ ᱨᱮ ᱛᱮᱦᱮᱧ ᱵᱚᱱ ᱧᱮᱞ ᱠᱮᱭᱟ ᱡᱮ ᱛᱮᱦᱮᱧᱟᱜ ᱛᱟᱹᱨᱤᱠᱷ ᱨᱮ ᱚᱠᱟ ᱞᱮᱠᱟ ᱛᱤᱱᱟᱹᱜ ᱥᱯᱤᱰ ᱛᱮ ᱥᱮ ᱛᱤᱱᱟᱹᱜ ᱩᱥᱟᱹᱨᱟ ᱛᱮ ᱡᱮ ᱚᱠᱟᱴᱟᱜ ᱯᱩᱛᱷᱤ ᱠᱚ ᱵᱟᱪᱷᱟᱣ ᱵᱟᱦᱟᱞ ᱥᱮ ᱦᱟᱹᱴᱤᱧ ᱵᱟᱦᱟᱞ ᱡᱟᱹᱨᱩᱲ ᱛᱟᱦᱮᱸ ᱠᱟᱱᱟ, ᱢᱮᱱᱠᱷᱟᱱ ᱟᱥᱟᱢ ᱥᱚᱨᱠᱟᱨ ᱛᱮᱦᱮᱧ ᱫᱷᱟᱹᱵᱤᱡ ᱯᱩᱛᱷᱤ ᱠᱚ ᱵᱟᱭ ᱦᱟᱹᱴᱤᱧ ᱫᱟᱲᱮ ᱠᱟᱣᱫᱟ᱾ ᱟᱨ ᱥᱟᱶ ᱥᱚᱸᱜᱮ ᱛᱮ ᱩᱱᱠᱩ ᱢᱟᱦᱟᱥᱚᱭ ᱠᱚ ᱵᱟᱦᱟᱞ ᱠᱚ ᱡᱟᱹᱨᱩᱲ ᱛᱟᱦᱮᱸ ᱠᱟᱱᱟ, ᱥᱮ ᱢᱟᱦᱟᱥᱚᱭ ᱠᱚ ᱢᱤᱢᱤᱫ ᱥᱠᱩᱞ ᱨᱮ ᱜᱤᱫᱽᱨᱟᱹ ᱯᱟᱲᱦᱟᱣ ᱦᱚᱪᱚ ᱠᱚ ᱞᱟᱹᱜᱤᱫ ᱛᱮ ᱱᱤᱭᱳᱜᱽ ᱠᱚ ᱡᱟᱹᱨᱩᱲ ᱛᱟᱦᱮᱸ ᱠᱟᱱᱟ᱾ ᱱᱤᱛ ᱫᱷᱟᱹᱵᱤᱡ ᱛᱮ ᱟᱥᱟᱢ ᱥᱚᱨᱠᱟᱨ ᱩᱱᱠᱩ ᱢᱟᱦᱟᱥᱚᱭ ᱵᱟᱭ ᱱᱤᱭᱳᱜᱽ ᱫᱟᱲᱮ ᱟᱠᱟᱫ ᱠᱚᱣᱟ᱾ ᱚᱱᱟ ᱤᱭᱟᱹᱛᱮ ᱛᱮᱦᱮᱧᱟᱜ ᱱᱚᱣᱟ ᱨᱮᱞᱤ ᱥᱮᱫ ᱛᱮ ᱟᱥᱟᱢ ᱥᱚᱨᱠᱟᱨ ᱞᱮ ᱵᱟᱰᱟᱭ ᱦᱚᱪᱚᱭᱮᱫᱮ ᱠᱟᱱᱟ ᱡᱮ ᱟᱹᱰᱤ ᱩᱥᱟᱹᱨᱟ ᱜᱮ ᱢᱟᱦᱟᱥᱚᱭ ᱠᱚᱦᱚᱸ ᱡᱟᱛᱮ ᱵᱟᱪᱷᱟᱣ ᱵᱟᱦᱟᱞ ᱠᱚ ᱟᱨ ᱥᱟᱶᱛᱮ ᱟᱹᱰᱤ ᱩᱥᱟᱹᱨᱟ ᱡᱟᱛᱮ ᱠᱤᱛᱟᱹᱵ ᱦᱚᱸ ᱡᱟᱛᱮ ᱪᱷᱟᱯᱟ ᱥᱚᱫᱚᱨ ᱢᱟ᱾ ᱤᱱᱟᱹ ᱥᱟᱞᱟᱜ ᱥᱟᱞᱟᱜ ᱛᱮ ᱟᱵᱚ ᱵᱚᱱ ᱵᱟᱲᱟᱭ ᱠᱮᱭᱟ ᱡᱮ ᱛᱤᱦᱤᱧ ᱛᱤᱱᱟᱹᱜ ᱯᱞᱮᱱ ᱨᱮ ᱢᱮᱱᱟᱜ ᱠᱚ ᱥᱮ ᱛᱤᱦᱤᱧ ᱨᱮᱵᱷᱤᱱᱤᱭᱩ ᱠᱚᱨᱮ ᱛᱤᱱᱟᱹᱜ ᱦᱚᱲ ᱢᱮᱱᱟᱜ ᱵᱚᱱ ᱥᱟᱱᱛᱟᱞ ᱠᱚ, ᱩᱱᱠᱩ ᱦᱚᱸ ᱛᱤᱦᱤᱧ ᱫᱷᱟᱹᱵᱤᱡ ᱦᱟᱥᱟ ᱨᱮᱭᱟᱜ ᱯᱟᱴᱴᱟ ᱵᱟᱭ ᱮᱢ ᱠᱟᱜ ᱵᱚᱱᱟ᱾ ᱚᱱᱟ ᱤᱭᱟᱹᱛᱮ ᱛᱤᱱᱟᱹᱜ ᱫᱟᱲᱮᱭᱟᱜ ᱩᱥᱟᱹᱨᱟ ᱛᱮ ᱡᱟᱛᱮ ᱟᱥᱟᱢ ᱥᱚᱨᱠᱟᱨ ᱟᱨ ᱥᱟᱱᱛᱟᱞ ᱠᱚᱣᱟᱜ ᱚᱠᱟᱴᱟᱜ ᱵᱷᱩᱢᱤ ᱢᱮᱱᱟᱜ ᱥᱮ ᱚᱠᱟᱴᱟᱜ ᱦᱟᱥᱟ ᱢᱮᱱᱟᱜ, ᱚᱱᱟ ᱡᱟᱛᱮ ᱢᱮᱭᱟᱫᱤ ᱯᱟᱴᱴᱟᱭ ᱢᱟᱭ᱾ ᱟᱨ ᱛᱤᱦᱤᱧ ᱚᱱᱟ ᱵᱚᱱ ᱵᱟᱲᱟᱭ ᱠᱮᱭᱟ 1886 ᱥᱚᱱ ᱟᱫᱷᱟᱨ ᱛᱮ, 1886 ᱥᱚᱱ ᱨᱮᱭᱟᱜ ᱚᱠᱟᱴᱟᱜ ᱟᱹᱱ ᱢᱮᱱᱟᱜ, ᱚᱱᱟ ᱟᱹᱱ ᱞᱮᱠᱟᱛᱮ ᱡᱟᱛᱮ ᱟᱥᱟᱢ ᱥᱚᱨᱠᱟᱨ ᱡᱟᱛᱮ ᱚᱱᱟ ᱦᱟᱥᱟ ᱛᱤᱦᱤᱧ ᱵᱚᱱ ᱵᱟᱲᱟᱭ ᱠᱮᱭᱟ ᱮᱴᱟᱜ ᱮᱴᱟᱜ ᱡᱟᱹᱛ ᱫᱚ ᱡᱚᱭ ᱵᱟᱝᱞᱟ ᱠᱤᱪᱨᱤᱡ ᱞᱮᱠᱟ ᱚᱱᱟ ᱦᱟᱥᱟ ᱠᱚ ᱠᱤᱨᱤᱧᱮᱫ ᱠᱟᱱ ᱛᱟᱠᱚᱣᱟ᱾ ᱚᱱᱟ ᱤᱭᱟᱹᱛᱮ ᱟᱥᱟᱢ ᱥᱚᱨᱠᱟᱨ ᱞᱮ ᱱᱮᱦᱚᱨᱟᱭ ᱠᱟᱱᱟ ᱡᱟᱛᱮ ᱟᱹᱰᱤ ᱩᱥᱟᱹᱨᱟ ᱜᱮ ᱛᱮ 1886 ᱥᱚᱱ ᱨᱮᱭᱟᱜ ᱚᱠᱟᱴᱟᱜ ᱟᱹᱱ ᱢᱮᱱᱟᱜ, ᱚᱱᱟ ᱟᱹᱱ ᱟᱫᱷᱟᱨ ᱛᱮ ᱥᱟᱱᱛᱟᱞ ᱠᱚᱣᱟᱜ ᱦᱟᱥᱟ ᱯᱨᱚᱴᱮᱠᱥᱚᱱ ᱢᱟᱭ᱾ ᱟᱨ ᱟᱵᱚ ᱵᱚᱱ ᱵᱟᱲᱟᱭ ᱠᱮᱭᱟ ᱡᱮ ᱛᱤᱦᱤᱧ ᱦᱚᱸ ᱱᱚᱰᱮ ᱚᱱᱟ ᱨᱮᱞᱤ ᱨᱮᱞᱮ ᱨᱚᱲᱮᱫ ᱠᱟᱱᱟ ᱡᱮ ᱟᱵᱚ ᱵᱚᱱ ᱵᱟᱲᱟᱭᱟ ᱡᱮ ᱚᱠᱟᱴᱟᱜ 2022 ᱥᱚᱱ ᱨᱮ ᱟᱹᱫᱤᱵᱟᱹᱥᱤ ᱦᱟᱱᱛᱮ ᱪᱩᱠᱛᱤ ᱦᱩᱭᱱᱟ ᱟᱨ ᱦᱟᱱᱛᱮ ᱪᱩᱠᱛᱤ ᱨᱮᱭᱟᱜ ᱛᱤᱦᱤᱧ ᱫᱷᱟᱹᱵᱤᱡ ᱦᱚᱸ ᱫᱚᱯᱷᱟ ᱵᱟᱝ ᱤᱢᱯᱞᱤᱢᱮᱱᱴᱮᱥᱚᱱᱚᱜ ᱠᱟᱱᱟ᱾ ᱪᱮᱫ ᱠᱷᱟᱹᱛᱤᱨ ᱛᱮ ᱵᱟᱝ ᱤᱢᱯᱞᱤᱢᱮᱱᱴᱮᱥᱚᱱᱚᱜ ᱠᱟᱱᱟ? ᱛᱤᱦᱤᱧ ᱵᱚᱱ ᱵᱟᱲᱟᱭ ᱠᱮᱭᱟ ᱡᱮ ᱵᱚᱰᱳ ᱠᱚᱦᱚᱸ ᱠᱚ ᱮᱠᱚᱨᱰ ᱠᱟᱜᱼᱟ, ᱛᱤᱦᱤᱧ ᱟᱵᱚ ᱵᱚᱱ ᱧᱮᱞ ᱠᱮᱭᱟ ᱡᱮ ᱱᱟᱜᱟ ᱠᱚᱦᱚᱸ ᱠᱚ ᱮᱠᱚᱨᱰ ᱠᱮᱫᱟ, ᱢᱮᱱᱠᱷᱟᱱ ᱩᱱᱠᱩᱣᱟᱜ ᱮᱠᱚᱨᱰ ᱨᱮᱭᱟᱜ ᱚᱠᱟᱴᱟᱜ ᱛᱤᱵᱨᱚᱛᱚᱨ ᱥᱮ ᱚᱠᱟᱴᱟᱜ ᱥᱯᱤᱰ ᱵᱚᱱ ᱧᱮᱞ ᱠᱮᱭᱟ ᱡᱮ ᱛᱤᱱᱟᱹᱜ ᱜᱟᱱ ᱛᱟᱹᱨᱤᱠᱷ ᱥᱮ ᱛᱤᱱᱟᱹᱜ ᱜᱟᱱ ᱫᱷᱟᱹᱵᱤᱡ ᱛᱮᱦᱮᱧᱟᱜ ᱛᱟᱹᱨᱤᱠᱷ ᱨᱮ ᱞᱟᱦᱟᱭᱮᱱ ᱛᱟᱠᱚᱣᱟ, ᱢᱮᱱᱠᱷᱟᱱ ᱛᱮᱦᱮᱧ ᱚᱠᱟᱴᱟᱜ 2022 ᱥᱚᱱ ᱨᱮ ᱚᱠᱟᱴᱟᱜ ᱟᱹᱫᱤᱵᱟᱹᱥᱤ ᱦᱟᱱᱛᱮ ᱪᱩᱠᱛᱤ ᱦᱩᱭᱱᱟ, ᱛᱮᱦᱮᱧᱟᱜ ᱛᱟᱹᱨᱤᱠᱷ ᱫᱷᱟᱹᱵᱤᱡ ᱛᱮ ᱚᱱᱟ ᱤᱢᱯᱞᱤᱢᱮᱱᱴᱮᱥᱚᱱ ᱫᱚᱯᱷᱟ ᱵᱟᱭ ᱫᱚᱯᱷᱟ ᱵᱟᱝ ᱤᱢᱯᱞᱤᱢᱮᱱᱴᱚᱜ ᱠᱟᱱᱟ᱾ ᱚᱱᱟ ᱤᱭᱟᱹᱛᱮ ᱛᱮᱦᱮᱧ ᱟᱥᱟᱢ ᱥᱚᱨᱠᱟᱨ ᱛᱮᱦᱮᱧᱟᱜ ᱱᱚᱣᱟ ᱨᱮᱞᱤ ᱥᱮᱫ ᱛᱮ ᱟᱥᱟᱢ ᱥᱚᱨᱠᱟᱨ ᱞᱮ ᱵᱩᱡᱷᱟᱹᱣ ᱦᱚᱪᱚᱭᱮᱫᱮ ᱠᱟᱱᱟ ᱡᱮ ᱟᱹᱰᱤ ᱩᱥᱟᱹᱨᱟ ᱜᱮ ᱡᱟᱛᱮ ᱚᱱᱟ ᱟᱹᱫᱤᱵᱟᱹᱥᱤ ᱦᱟᱱᱛᱮ ᱪᱩᱠᱛᱤ ᱦᱚᱸ ᱡᱟᱛᱮ ᱤᱢᱯᱞᱤᱢᱮᱱᱴᱮᱥᱚᱱ ᱡᱟᱛᱮ ᱦᱩᱭᱩᱜ ᱢᱟ ᱫᱚᱯᱷᱟ ᱵᱟᱭ ᱫᱚᱯᱷᱟ᱾ ᱤᱱᱟᱹ ᱥᱟᱞᱟᱜ ᱛᱮ ᱟᱵᱚ ᱵᱚᱱ ᱵᱟᱲᱟᱭ ᱠᱮᱭᱟ ᱡᱮ 96 ᱨᱮᱭᱟᱜ, 98 ᱨᱮᱭᱟᱜ ᱟᱨ 2014 ᱨᱮ ᱛᱤᱱᱟᱹᱜ ᱦᱚᱲ ᱜᱚᱸᱥᱟᱭᱜᱟᱸᱣ ᱥᱮ ᱥᱤᱨᱟᱢᱯᱩᱨ ᱨᱮ ᱥᱟᱶᱛᱮ ᱟᱵᱚ ᱵᱚᱱ ᱵᱟᱲᱟᱭ ᱠᱮᱭᱟ ᱛᱤᱱᱟᱹᱜ ᱜᱟᱱ ᱡᱟᱭᱜᱟ ᱨᱮ ᱚᱠᱟᱴᱟᱜ ᱫᱚ ᱜᱩᱥᱴᱤᱜᱚᱛᱚ ᱥᱚᱝᱜᱚᱨᱥᱚ ᱦᱩᱭ ᱞᱮᱱᱟ, ᱚᱱᱟ ᱨᱮ ᱟᱭᱢᱟ ᱜᱟᱱ ᱦᱚᱲ ᱜᱮᱠᱚ ᱜᱨᱟᱹᱱᱰᱤᱭᱮᱱᱟ, ᱟᱭᱢᱟ ᱜᱟᱱ ᱦᱚᱲ ᱠᱚ ᱴᱩᱣᱟᱹᱨ ᱮᱱᱟ, ᱟᱭᱢᱟ ᱜᱟᱱ ᱦᱚᱲ ᱚᱲᱟᱜ ᱞᱚ ᱛᱚᱨᱚᱡ ᱮᱱᱟ᱾ ᱢᱮᱱᱠᱷᱟᱱ ᱩᱱᱠᱩ ᱫᱩᱠ ᱨᱮᱭᱟᱜ ᱵᱤᱥᱚᱭ ᱠᱟᱱᱟ ᱥᱮ ᱞᱟᱡᱟᱣ ᱨᱮᱭᱟᱜ ᱠᱟᱛᱷᱟ ᱠᱟᱱᱟ ᱡᱮ ᱟᱥᱟᱢ ᱥᱚᱨᱠᱟᱨ ᱛᱮᱦᱮᱧᱟᱜ ᱛᱟᱹᱨᱤᱠᱷ ᱫᱷᱟᱹᱵᱤᱡ ᱦᱚᱸ ᱩᱱᱠᱩ ᱱᱤᱛ ᱫᱷᱟᱹᱵᱤᱡ ᱯᱩᱱᱚᱨᱥᱚᱝᱥᱛᱷᱟᱯᱚᱱ ᱨᱮ ᱵᱟᱭ ᱮᱢ ᱫᱟᱲᱮ ᱟᱠᱟᱫ ᱠᱚᱣᱟ᱾ ᱟᱨ ᱟᱥᱟᱢ ᱥᱚᱨᱠᱟᱨ ᱱᱚᱣᱟ ᱨᱚᱲ ᱨᱮ ᱯᱷᱮᱰ ᱠᱟᱱᱟ ᱥᱮ ᱱᱚᱣᱟ ᱨᱚᱲ ᱨᱮ ᱛᱮᱦᱮᱧ ᱮ ᱨᱚᱲᱮᱫ ᱠᱟᱱᱟ ᱡᱮ ᱡᱟᱦᱟᱸᱭ ᱦᱚᱲ ᱠᱚ ᱜᱚᱡ ᱮᱱᱟ ᱩᱱᱠᱩ ᱵᱚᱞᱮ 50,000 ᱴᱟᱠᱟ ᱮᱢ ᱠᱟᱛᱮ ᱟᱡ ᱚᱱᱟ ᱠᱟᱛᱷᱟ ᱠᱚ ᱥᱮ ᱚᱸᱰᱮ ᱢᱩᱪᱟᱹᱫ ᱮ ᱜᱚᱴᱟᱭᱮᱫ ᱠᱟᱱᱟ᱾ ᱛᱮᱦᱮᱧ ᱟᱥᱟᱢ ᱥᱚᱨᱠᱟᱨ ᱥᱯᱚᱥᱴᱚ ᱵᱷᱟᱵᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟᱭ ᱢᱮᱛᱟᱭ ᱠᱟᱱᱟ ᱡᱮ 50,000 ᱴᱟᱠᱟ ᱫᱚ ᱟᱞᱮᱭᱟᱜ ᱢᱚᱪᱟ ᱵᱟᱢ ᱫᱚᱵᱚᱱ ᱫᱟᱲᱮᱭᱟᱜᱼᱟ ᱟᱨ 50,000 ᱴᱟᱠᱟ ᱛᱮ ᱟᱞᱮᱭᱟᱜ ᱪᱮᱫ ᱦᱚᱸ ᱵᱟᱝ ᱦᱩᱭᱩᱜᱼᱟ᱾ ᱡᱟᱦᱟᱸᱭ ᱦᱚᱲ ᱠᱚ ᱴᱩᱣᱟᱹᱨ ᱠᱟᱱᱟ ᱩᱱᱠᱩᱣᱟᱜ ᱱᱮᱭᱟᱭ ᱵᱟᱝ ᱦᱩᱭᱩᱜᱼᱟ᱾ ᱚᱱᱟ ᱠᱷᱟᱹᱛᱤᱨ ᱛᱮ ᱛᱮᱦᱮᱧ ᱡᱟᱦᱟᱸᱭ ᱦᱚᱲ ᱫᱚᱠᱚ ᱜᱚᱡ ᱠᱮᱫ ᱞᱮ, ᱩᱱᱠᱩ ᱦᱚᱲ ᱡᱩᱫᱤ 5 ᱞᱟᱠᱷ ᱠᱟᱛᱮ ᱡᱩᱫᱤ ᱯᱮ ᱮᱢᱟᱣᱟᱠᱚ ᱠᱟᱱ ᱠᱷᱟᱡ, ᱟᱞᱮ ᱦᱚᱸ 5 ᱞᱟᱠᱷ ᱴᱟᱠᱟ ᱧᱟᱢᱚᱜ ᱡᱟᱹᱨᱩᱲᱟ᱾ ᱟᱨ ᱛᱤᱦᱤᱧ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱥᱯᱚᱥᱴᱚ ᱢᱤᱫᱴᱮᱱ ᱵᱟᱨᱛᱟ ᱥᱮ ᱥᱯᱚᱥᱴᱚ ᱠᱟᱛᱷᱟ ᱞᱮ ᱢᱮᱛᱟᱭ ᱠᱟᱱᱟ ᱡᱮ ᱟᱞᱮ ᱦᱚᱸ ᱚᱠᱟᱴᱟᱜ ᱟᱞᱮᱭᱟᱜ ᱱᱮᱭᱟᱭ ᱚᱱᱱᱟᱭ ᱦᱩᱭ ᱠᱟᱱ, ᱟᱞᱮ ᱚᱱᱱᱟᱭ ᱨᱮ ᱚᱠᱟᱴᱟᱜ 50,000 ᱴᱟᱠᱟ ᱠᱚ ᱮᱢᱮᱫ ᱠᱟᱱ, ᱮᱢᱚᱜ ᱞᱟᱹᱜᱤᱫ ᱠᱚ ᱜᱚᱴᱟ ᱠᱮᱴᱮᱡ ᱟᱠᱟᱫ, ᱚᱱᱟ ᱡᱟᱛᱮ ᱟᱞᱚ ᱵᱟᱝ ᱠᱟᱛᱮ ᱛᱤᱦᱤᱧ 5 ᱞᱟᱠᱷ ᱴᱟᱠᱟ ᱡᱟᱛᱮ ᱠᱚ ᱮᱢᱚᱜ, ᱱᱚᱣᱟ ᱨᱮᱭᱟᱜ ᱫᱟᱹᱵᱤ ᱜᱮ ᱛᱟᱦᱮᱸ ᱠᱟᱱᱟ ᱛᱤᱦᱤᱧᱟᱜ ᱱᱚᱣᱟ ᱨᱮᱞᱤ ᱥᱮᱫ ᱛᱮ ᱟᱞᱮ ᱞᱮ ᱫᱟᱹᱵᱤ ᱥᱚᱫᱚᱨ ᱟᱠᱟᱫᱼᱟ᱾ ᱛᱟᱢᱩᱞᱯᱩᱨ ᱠᱷᱚᱱ ᱫᱷᱚᱨᱢᱚᱨᱟᱡᱽ ᱢᱟᱨᱰᱤᱭᱟᱜ ᱨᱤᱯᱳᱨᱴ, ᱥᱟᱱᱛᱟᱞᱤ ᱱᱚᱨᱛᱷ ᱤᱥᱴ᱾